ᱠᱟᱛᱮ ᱱᱚᱰᱮ ᱥᱟᱨᱪ ᱦᱩᱭᱩᱜ ᱛᱟᱵᱚᱱᱟ ᱣᱟᱨᱠᱥᱤᱴ ᱯᱷᱚᱨ ᱪᱟᱭᱤᱞᱰ, ᱣᱟᱨᱠᱥᱤᱴ ᱯᱷᱚᱨ ᱪᱟᱭᱤᱞᱰ ᱟᱨ ᱵᱟᱝᱠᱷᱟᱱ ᱣᱟᱨᱠᱥᱤᱴ ᱯᱷᱚᱨ ᱪᱤᱞᱰᱨᱮᱱ᱾ ᱟᱫᱚ ᱦᱚᱸᱜᱼᱚᱭ ᱱᱚᱣᱟ ᱥᱟᱨᱪ ᱠᱟᱛᱮ ᱧᱮᱞ ᱯᱮ, ᱦᱮᱡ ᱮᱱᱟ, ᱟᱹᱰᱤ ᱨᱚᱠᱚᱢ ᱦᱮᱡ ᱮᱱᱟ᱾ ᱧᱮᱞ ᱧᱟᱢ ᱫᱟᱲᱮᱭᱟᱜ ᱠᱟᱱᱟ ᱯᱮ? ᱦᱚᱸᱜᱼᱚᱭ ᱟᱹᱰᱤ ᱨᱚᱠᱚᱢ ᱦᱮᱡ ᱮᱱᱟ, ᱟᱹᱰᱤ ᱨᱚᱠᱚᱢ ᱰᱤᱡᱟᱭᱤᱱ ᱨᱮᱱᱟᱜ ᱦᱮᱡ ᱮᱱᱟ᱾ ᱚᱠᱟᱴᱟᱜ ᱪᱮᱫ ᱠᱟᱱᱟ ᱵᱟᱝ ᱠᱟᱱᱟ, ᱱᱤᱡᱮ ᱱᱤᱡᱮ ᱛᱮᱜᱮ ᱯᱮ ᱵᱩᱡᱽ ᱧᱟᱢᱟ ᱯᱮ, ᱦᱮᱸ ᱥᱮ? ᱛᱟᱦᱚᱞᱮ ᱤᱧ ᱢᱤᱫᱴᱟᱝ ᱤᱱᱴᱟᱨᱮᱥᱴᱤᱝ ᱢᱤᱫᱴᱟᱝ ᱡᱤᱱᱤᱥᱤᱧ ᱩᱫᱩᱜ ᱟᱯᱮ ᱠᱟᱱᱟ, ᱮᱸᱰᱮᱠᱷᱟᱱ ᱫᱚ ᱚᱱᱟ ᱜᱤᱫᱽᱨᱟᱹ ᱠᱚ ᱵᱩᱡᱽ ᱟᱠᱚ ᱡᱮ ᱚᱠᱟᱴᱟᱜ ᱪᱮᱫ ᱠᱟᱱᱟ ᱵᱟᱝ ᱠᱟᱱᱟ, ᱚᱱᱟ ᱠᱚ ᱡᱚᱛᱚ ᱠᱚ ᱵᱩᱡᱽ ᱫᱟᱲᱮᱭᱟᱜᱼᱟ᱾ ᱠᱟᱹᱴᱤᱡ ᱠᱟᱹᱴᱤᱡ ᱜᱤᱫᱽᱨᱟᱹ, ᱦᱮᱸ ᱥᱮ? ᱦᱚᱸᱜᱼᱚ ᱱᱟᱴᱟᱜ ᱤᱧᱤᱧ ᱠᱩᱥᱤᱭᱟᱫᱟ᱾ ᱱᱚᱜᱼᱚᱭ ᱧᱮᱞ ᱧᱟᱢ ᱫᱟᱯᱮ ᱛᱚ ᱡᱚᱛᱚᱣᱟᱜ ᱜᱮ? ᱦᱳᱭ, ᱦᱚᱸᱜᱼᱚᱸᱰᱮ ᱦᱚᱸᱜᱼᱚᱭ ᱧᱮᱞ ᱯᱮ, ᱦᱚᱸᱜᱼᱚᱸᱰᱮ ᱢᱤᱫᱴᱟᱝ ᱣᱟᱨᱠᱥᱤᱴ ᱤᱧ, ᱱᱚᱣᱟ ᱢᱤᱫᱴᱟᱝ ᱦᱚᱸᱜᱼᱚᱭ ᱢᱤᱰᱤᱞ ᱥᱟᱣᱩᱱᱰ ᱚᱞᱨᱮᱰᱤ ᱢᱮᱱᱟᱜᱼᱟ, ᱱᱮᱢ, ᱰᱮᱴ᱾ ᱦᱳᱭ, write the middle sound for each picture word, ᱢᱟᱱᱮ ᱛᱟᱞᱟ ᱨᱮᱱᱟᱜ ᱪᱮᱫ ᱠᱟᱱᱟ, ᱯᱷᱤᱞ ᱤᱱ ᱫᱟ ᱵᱞᱮᱝᱠᱥ, ᱵᱩᱡᱽ ᱫᱟᱯᱮ? ᱛᱟᱞᱟ ᱨᱮᱱᱟᱜ ᱪᱮᱫ ᱠᱟᱱᱟ, ᱚᱱᱟ ᱱᱚᱰᱮ ᱮᱢ ᱦᱩᱭᱩᱜᱼᱟ᱾ ᱟᱫᱚ ᱱᱚᱰᱮ ᱪᱮᱫ ᱦᱩᱭᱩᱜᱼᱟ? ᱦᱮᱴ, ᱚᱱᱟ ᱡᱟᱦᱟᱸ ᱠᱟᱱᱟ ᱱᱚᱣᱟ ᱪᱤᱛᱟᱹᱨ, HAT hat, bed, BED bed, SUN sun, PIN pin, DUG dog, CAT cat, ᱦᱚᱸᱜᱼᱚ ᱱᱚᱣᱟ ᱠᱚ, ᱱᱚᱣᱟ ᱠᱚᱜᱮ ᱵᱮᱱᱟᱣ ᱠᱟᱛᱮ ᱥᱮᱞ ᱦᱩᱭᱩᱜ ᱛᱟᱵᱚᱱᱟ, ᱵᱩᱡᱷᱟᱹᱣ ᱠᱮᱫᱟ ᱯᱮ? ᱦᱳᱭ᱾ ᱦᱳᱭ ᱫᱟᱫᱟ, ᱦᱳᱭ᱾ ᱦᱚᱸᱜᱼᱚ ᱱᱟ ᱢᱤᱫᱴᱟᱝ ᱦᱩᱭᱱᱟ, ᱱᱚᱣᱟ ᱢᱤᱫᱴᱟᱝ ᱴᱟᱭᱤᱯ ᱦᱩᱭᱱᱟ, ᱟᱨ ᱢᱤᱫᱴᱟᱝ ᱴᱟᱭᱤᱯ ᱨᱮᱱᱟᱜ ᱤᱧ ᱩᱫᱩᱜ ᱟᱯᱮ ᱠᱟᱱᱟ᱾ ᱦᱚᱸᱜᱼᱚ ᱱᱟ ᱢᱤᱫᱴᱟᱝ ᱴᱟᱭᱤᱯ ᱨᱮᱱᱟᱜ ᱦᱩᱭᱱᱟ᱾ ᱤᱱᱟᱹ ᱛᱟᱭᱚᱢ ᱦᱩᱭᱩᱜ ᱠᱟᱱᱟ, ᱟᱨᱦᱚᱸᱧ ᱩᱫᱩᱜ ᱟᱯᱮ ᱠᱟᱱᱟ᱾ ᱦᱚᱸᱜᱼᱚᱭ ᱛᱚᱨᱟ, ᱦᱚᱸᱜᱼᱚ ᱱᱚᱣᱟ ᱠᱚ ᱜᱤᱫᱽᱨᱟᱹ ᱠᱚ ᱦᱚᱸᱜᱼᱚ ᱱᱟ ᱠᱚ ᱠᱩᱥᱤᱭᱟᱜᱼᱟ ᱠᱚ, ᱢᱟᱱᱮ ᱠᱩᱥᱤ ᱢᱟᱱᱮ ᱪᱮᱫ, ᱱᱚᱣᱟ ᱠᱚ ᱠᱚᱨᱟᱣ ᱦᱚᱪᱚ ᱠᱚ ᱦᱩᱭᱩᱜᱼᱟ, ᱛᱚᱵᱮ ᱱᱟ ᱛᱚ ᱩᱱᱤ ᱥᱮᱬᱟᱭᱟᱭ ᱥᱮ᱾ ᱤᱱᱟᱹ ᱛᱟᱭᱚᱢ ᱦᱩᱭᱩᱜ ᱠᱟᱱᱟ ᱦᱚᱸᱜᱼᱚᱭ ᱯᱷᱟᱨᱢ ᱮᱱᱤᱢᱮᱞ᱾ ᱯᱷᱟᱨᱢ ᱮᱱᱤᱢᱮᱞ ᱫᱚ ᱪᱮᱫ, ᱢᱟᱱᱮ ᱩᱱᱠᱩ ᱠᱚᱣᱟᱜ ᱪᱮᱫ ᱥᱯᱮᱞᱤᱝ ᱠᱟᱱᱟ? ᱠᱟᱣ, ᱥᱤᱯ, ᱯᱤᱜᱽ, ᱜᱳᱴ᱾ ᱦᱚᱸᱜᱼᱚᱭ ᱱᱚᱣᱟ ᱚᱞ ᱜᱮ ᱦᱩᱭᱩᱜ ᱠᱟᱱᱟ, ᱱᱚᱣᱟ ᱫᱷᱟᱨᱮ ᱩᱱᱤ ᱯᱨᱮᱠᱴᱤᱥᱟᱭ᱾ ᱵᱩᱡᱷᱟᱹᱣ ᱠᱮᱫᱟ ᱯᱮ? ᱚᱱᱟ ᱫᱷᱟᱨᱮ, ᱚᱱᱟ ᱥᱟᱭᱤᱰ ᱨᱮ ᱱᱚᱣᱟ ᱫᱚ ᱯᱨᱮᱠᱴᱤᱥᱟᱭ᱾ ᱚᱱᱟ COW ᱠᱟᱣ, C ᱚᱠᱟ ᱴᱷᱮᱱ ᱚᱞ ᱦᱩᱭᱩᱜᱼᱟ, ᱪᱮᱫ ᱪᱤᱠᱟᱹᱭ ᱦᱩᱭᱩᱜᱼᱟ, ᱵᱟᱝ ᱪᱤᱠᱟᱹᱭ ᱦᱩᱭᱩᱜᱼᱟ, ᱱᱚᱣᱟ ᱠᱚ ᱡᱷᱚᱛᱚ ᱩᱱᱤ ᱧᱮᱞ ᱧᱟᱢᱟᱭ᱾ ᱵᱩᱡᱷᱟᱹᱣ ᱠᱮᱫᱟ ᱯᱮ? ᱦᱚᱸᱜᱼᱚ ᱱᱚᱣᱟ ᱠᱚ, ᱱᱚᱣᱟ ᱠᱚ ᱵᱮᱱᱟᱣ ᱠᱟᱛᱮ ᱱᱚᱣᱟ ᱥᱮᱞ ᱦᱩᱭᱩᱜ ᱛᱟᱵᱚᱱᱟ᱾ ᱟᱫᱚ ᱤᱧ ᱦᱚᱸᱜᱼᱚ ᱱᱟ ᱢᱤᱫᱴᱟᱝ ᱜᱮ, ᱱᱚᱣᱟ ᱤᱧ ᱡᱟᱥᱴ, ᱟᱹᱰᱤ ᱨᱚᱠᱚᱢ ᱢᱮᱱᱟᱜᱼᱟ, ᱟᱫᱚ ᱠᱟᱹᱴᱤᱡ ᱠᱟᱹᱴᱤᱡ ᱡᱚᱛᱚ ᱠᱤᱪᱷᱩ ᱠᱟᱹᱴᱤᱡ ᱠᱟᱹᱴᱤᱡ ᱤᱧ ᱩᱫᱩᱜ ᱟᱯᱮ ᱠᱟᱱᱟ᱾ ᱤᱱᱟᱹ ᱛᱟᱭᱚᱢ ᱟᱫᱚ ᱦᱚᱸᱜᱼᱚᱭ ᱵᱟᱹᱠᱤ ᱠᱚᱦᱚᱸ ᱚᱱᱮ ᱨᱮᱯᱴᱟᱭᱤᱞᱥ, ᱥᱤ ᱮᱱᱤᱢᱮᱞ, ᱡᱚᱛᱚ ᱜᱮ ᱢᱮᱱᱟᱜ ᱠᱚᱣᱟ᱾ ᱦᱚᱸᱜᱼᱚ ᱱᱚᱝᱠᱟ ᱠᱟᱛᱮ ᱵᱮᱱᱟᱣ ᱦᱩᱭᱩᱜᱼᱟ, ᱵᱩᱡᱷᱟᱹᱣ ᱠᱮᱫᱟ ᱯᱮ? ᱦᱚᱸᱜᱼᱚᱭ ᱥᱤ ᱮᱱᱤᱢᱮᱞ, ᱱᱩᱠᱩ ᱦᱚᱸ ᱱᱚᱝᱠᱟ ᱠᱟᱱᱟ ᱠᱚ, ᱱᱩᱠᱩ ᱦᱚᱸ ᱚᱱᱠᱟ ᱢᱤᱫᱴᱟᱝ ᱢᱤᱫᱴᱟᱝ ᱱᱚᱣᱟ ᱠᱚ ᱰᱟᱣᱩᱱᱞᱳᱰ ᱦᱩᱭᱩᱜ ᱛᱟᱵᱚᱱᱟ᱾ ᱱᱚᱣᱟ ᱚᱞᱨᱮᱰᱤ ᱵᱮᱱᱟᱣ ᱠᱚᱨᱟ ᱢᱮᱱᱟᱜᱼᱟ, ᱦᱮᱸ ᱥᱮ? ᱟᱫᱚ ᱠᱤᱪᱷᱩ ᱠᱤᱪᱷᱩ ᱟᱫᱚ ᱵᱟᱨᱭᱟ ᱯᱮᱭᱟ ᱵᱮᱱᱟᱣ ᱠᱚᱨᱟ ᱢᱮᱱᱟᱜᱼᱟ, ᱵᱟᱹᱠᱤ ᱛᱚ ᱟᱵᱚ ᱵᱮᱱᱟᱣ ᱦᱩᱭᱩᱜ ᱛᱟᱵᱚᱱᱟ ᱥᱮ᱾ ᱥᱤ ᱮᱱᱤᱢᱮᱞ ᱠᱚ ᱦᱩᱭᱱᱟ, ᱤᱱᱟᱹ ᱛᱟᱭᱚᱢ ᱟᱨᱦᱚᱸ ᱪᱮᱫ, ᱢᱟᱱᱮ ᱤᱧ ᱡᱩᱫᱤᱧ ᱞᱟᱹᱭᱟ ᱥᱤ ᱮᱱᱤᱢᱮᱞ ᱨᱮᱱᱟᱜ ᱧᱩᱛᱩᱢ, ᱥᱤ ᱮᱱᱤᱢᱮᱞ ᱠᱤ ᱱᱚᱣᱟ ᱵᱟᱨᱭᱟ ᱯᱮᱭᱟ ᱜᱮ ᱢᱮᱱᱟᱜ ᱠᱚᱣᱟ? ᱟᱨᱦᱚᱸ ᱛᱚ ᱟᱹᱰᱤ ᱩᱥᱛᱟᱹᱨ ᱢᱮᱱᱟᱜ ᱠᱚᱣᱟ ᱥᱮ, ᱦᱮᱸ ᱥᱮ ᱵᱟᱝ? ᱟᱨ ᱯᱷᱟᱨᱢ ᱮᱱᱤᱢᱮᱞ ᱫᱚ ᱱᱩᱠᱩ ᱵᱟᱨᱭᱟ, ᱯᱩᱱᱭᱟ, ᱢᱚᱬᱮ ᱜᱚᱴᱮᱱ ᱜᱮ ᱢᱮᱱᱟᱜ ᱠᱚᱣᱟ ᱠᱤ? ᱟᱨᱦᱚᱸ ᱢᱮᱱᱟᱜ ᱠᱚᱣᱟ, ᱦᱮᱸ ᱥᱮ? ᱟᱫᱚ ᱪᱮᱫ ᱵᱚᱱ ᱪᱤᱠᱟᱹᱭᱟ? ᱱᱚᱣᱟ ᱨᱮᱱᱟᱜ ᱜᱮ ᱰᱩᱯᱞᱤᱠᱮᱴ ᱵᱚᱱ ᱠᱚᱨᱟᱣᱟ᱾ ᱰᱩᱯᱞᱤᱠᱮᱴ ᱠᱚᱨᱟᱣ ᱠᱟᱛᱮ ᱦᱚᱸ ᱩᱱᱠᱩ ᱡᱟᱦᱟᱸᱭ ᱢᱮᱱᱟᱜ ᱠᱚᱣᱟ, ᱱᱩᱠᱩ ᱟᱫᱚ ᱵᱚᱱ ᱰᱤᱞᱤᱴ ᱠᱚᱣᱟ᱾ ᱱᱩᱠᱩ ᱵᱚᱱ ᱰᱤᱞᱤᱴ ᱠᱚᱣᱟ᱾ ᱤᱧ ᱡᱟᱥᱴ ᱤᱧ ᱩᱫᱩᱜ ᱟᱯᱮ ᱠᱟᱱᱟ, ᱦᱮᱸ᱾ ᱩᱱᱠᱩᱧ ᱰᱤᱞᱤᱴ ᱮᱫ ᱠᱚᱣᱟ, ᱢᱤᱫᱴᱟᱝ ᱢᱤᱫᱴᱟᱝ ᱤᱧ ᱰᱤᱞᱤᱴ ᱮᱫ ᱠᱚᱣᱟ᱾ ᱱᱩᱠᱩᱧ ᱰᱤᱞᱤᱴ ᱠᱮᱫ ᱠᱚᱣᱟ᱾ ᱟᱫᱚ ᱯᱷᱟᱨᱢ ᱮᱱᱤᱢᱮᱞ ᱟᱫᱚ ᱪᱮᱞᱮ ᱪᱮᱞᱮ ᱢᱮᱱᱟᱜ ᱠᱚᱣᱟ, ᱟᱫᱚ ᱞᱟᱹᱭ ᱯᱮ ᱢᱤᱫ ᱫᱷᱟᱣ, ᱦᱮᱸ᱾ ᱦᱟᱯᱮ, ᱟᱱᱜᱨᱩᱯ ᱠᱤᱫᱟᱹᱧ, ᱟᱱᱜᱨᱩᱯ ᱠᱟᱛᱮ ᱱᱚᱣᱟ ᱫᱚ ᱜᱨᱩᱯ ᱠᱚᱨᱟ ᱛᱟᱦᱮᱸ ᱠᱟᱱᱟ᱾ ᱟᱨ ᱦᱚᱸ ᱚᱱᱟ ᱫᱚᱧ ᱵᱟᱫ ᱠᱮᱫᱟ, ᱱᱚᱣᱟ ᱫᱚᱧ ᱰᱤᱞᱤᱴ ᱠᱮᱫᱟ᱾ ᱟᱱᱜᱨᱩᱯ ᱠᱟᱛᱮ ᱱᱚᱣᱟ ᱫᱚᱧ ᱰᱤᱞᱤᱴ ᱠᱮᱫᱟ ᱤᱧ ᱵᱟᱨᱮ, ᱥᱚᱨᱤ᱾ ᱥᱟᱱᱛᱟᱲ ᱛᱮ ᱪᱮ ᱤᱝᱞᱤᱥ ᱛᱮ? ᱤᱝᱞᱤᱥ ᱛᱮ, ᱤᱝᱞᱤᱥ ᱛᱮ, ᱯᱷᱟᱨᱢ ᱮᱱᱤᱢᱮᱞ᱾ ᱡᱮᱦᱮᱛᱩ ᱟᱵᱚ ᱫᱚ ᱣᱟᱨᱠᱥᱤᱴ ᱵᱚᱱ ᱵᱮᱱᱟᱣ ᱮᱫᱟ, ᱡᱷᱚᱛᱚ ᱜᱤᱫᱽᱨᱟᱹ ᱞᱟᱹᱜᱤᱫ ᱠᱟᱱᱟ, ᱦᱮᱸ ᱥᱮ? ᱚᱱᱟ ᱠᱷᱟᱹᱛᱤᱨ ᱜᱮᱵᱚᱱ ᱵᱮᱱᱟᱣ ᱮᱫᱟ᱾ ᱯᱷᱟᱨᱢ ᱮᱱᱤᱢᱮᱞ ᱟᱨ ᱪᱮᱫ ᱪᱮᱫ ᱢᱮᱱᱟᱜ ᱠᱚᱣᱟ ᱞᱟᱹᱭ ᱯᱮᱥᱮ? ᱟᱨᱚ ᱜᱳᱴ ᱦᱩᱭᱱᱟ, ᱯᱤᱜ ᱜᱳᱴ, ᱦᱮᱸ, ᱢᱮᱨᱚᱢ, ᱜᱳᱴ᱾ ᱰᱟᱠ, ᱦᱳᱭ, DUC᱾ ᱥᱤᱢ, ᱦᱮᱱ, ᱰᱟᱠ, ᱯᱤᱜ, ᱦᱳᱭ ᱛᱚᱨᱟ, ᱵᱚᱯᱷᱮᱞᱳ᱾ ᱴᱷᱤᱠ, ᱴᱷᱤᱠ᱾ ᱦᱳᱭ ᱛᱚᱨᱟ, ᱰᱟᱠ᱾ ᱦᱳᱭ, ᱢᱤᱫᱴᱟᱝ ᱰᱟᱠ ᱤᱧ ᱦᱟᱛᱟᱣ ᱠᱮᱫᱮᱭᱟ, ᱦᱮᱸ ᱥᱮ? ᱡᱟᱦᱟᱸᱭ ᱞᱟᱹᱭ ᱠᱮᱫᱟᱭ, ᱦᱳᱭ, ᱰᱟᱠ᱾ ᱟᱨ ᱡᱷᱚᱛᱚ ᱤᱭᱩᱡᱽ ᱯᱮ ᱦᱩᱭᱩᱜ ᱠᱟᱱᱟ ᱤᱭᱟᱹ ᱨᱮᱱᱟᱜ ᱠᱟᱱᱟ, ᱢᱟᱱᱮ ᱪᱮᱫ ᱠᱚ ᱞᱟᱹᱭᱟ, ᱡᱟᱦᱟᱸ ᱜᱨᱟᱯᱷᱤᱠ ᱠᱟᱱᱟ, ᱚᱱᱟ ᱤᱭᱩᱡᱽ ᱯᱮ, ᱰᱟᱠ, ᱦᱮᱸ ᱥᱮ? ᱦᱳᱭ, ᱰᱟᱠ ᱤᱧ, ᱱᱩᱭᱤᱧ ᱦᱟᱛᱟᱣ ᱠᱮᱫᱮᱭᱟ, ᱦᱮᱸ᱾ ᱱᱩᱭᱤᱧ ᱦᱟᱛᱟᱣ ᱠᱟᱛᱮ ᱟᱫᱚ ᱧᱮᱞ ᱯᱮ᱾ CK ᱰᱟᱠ᱾ ᱱᱚᱜᱼᱚᱭ ᱤᱧ ᱚᱞ ᱠᱮᱫᱟ᱾ ᱟᱫᱚ ᱦᱟᱯᱮ, DUCK ᱰᱟᱠ᱾ ᱦᱚᱸ, ᱚᱸᱰᱮ ᱟᱹᱜᱩ ᱠᱟᱛᱮ ᱱᱚᱸᱰᱮᱧ ᱫᱚᱦᱚ ᱠᱮᱫᱟ᱾ ᱦᱟᱯᱮ᱾ ᱟᱫᱚ ᱚᱱᱟ ᱨᱟᱭᱤᱴ, ᱱᱚᱣᱟ ᱠᱚ ᱡᱷᱚᱛᱚ ᱠᱟᱹᱴᱤᱡ ᱵᱩᱡᱽ ᱦᱩᱭᱩᱜ ᱛᱟᱵᱚᱱᱟ, ᱚᱠᱟ ᱴᱷᱮᱱ ᱪᱮᱫ ᱠᱟᱱᱟ, ᱵᱩᱡᱽ ᱠᱮᱫᱟ ᱯᱮ? ᱚᱱᱠᱟ ᱟᱡᱷᱩᱲᱟᱹ ᱱᱚᱝᱠᱟ ᱫᱚᱦᱚ ᱞᱮᱠᱷᱟᱱ ᱫᱚ ᱵᱟᱝ ᱜᱟᱱᱚᱜᱼᱟ᱾ ᱢᱤᱫᱴᱟᱝ ᱦᱮᱱᱰ ᱨᱟᱭᱴᱤᱝ ᱱᱚᱝᱠᱟ, ᱦᱚᱸᱜᱼᱚ ᱱᱚᱝᱠᱟ ᱡᱩᱫᱤᱢ ᱫᱚᱦᱚᱭᱟ, ᱱᱚᱝᱠᱟ ᱠᱤ ᱦᱩᱭᱩᱜᱼᱟ? ᱱᱚᱝᱠᱟ ᱫᱚ ᱵᱟᱝ ᱦᱩᱭᱩᱜᱼᱟ᱾ ᱱᱚᱣᱟ ᱯᱩᱨᱟᱹ ᱢᱤᱰᱤᱞ ᱨᱮ ᱟᱹᱜᱩᱭ ᱦᱩᱭᱩᱜ ᱛᱟᱵᱚᱱᱟ᱾ ᱤᱧ ᱠᱟᱹᱴᱤᱡ ᱤᱧ ᱢᱟᱨᱟᱝ ᱫᱟ, ᱟᱯᱮ ᱠᱟᱹᱴᱤᱡ ᱡᱩᱢ ᱠᱟᱛᱮ ᱯᱮ ᱧᱮᱞ ᱫᱟᱲᱮᱭᱟᱜᱼᱟ᱾ ᱱᱚᱜᱼᱚᱭ ᱰᱟᱠ, ᱦᱮᱸ ᱥᱮ? ᱰᱟᱠ ᱟᱹᱜᱩ ᱠᱟᱛᱮ ᱱᱚᱰᱮᱧ ᱫᱚᱦᱚ ᱠᱮᱫᱟ, ᱱᱚᱰᱮ ᱱᱚᱣᱟ ᱥᱟᱭᱤᱰ ᱨᱤᱧ ᱫᱚᱦᱚ ᱠᱮᱫᱟ, ᱵᱩᱡᱷᱟᱹᱣ ᱠᱮᱫᱟ ᱯᱮ? ᱤᱱᱟᱹ ᱛᱟᱭᱚᱢ ᱟᱨ ᱢᱤᱫᱴᱟᱝ ᱰᱩᱯᱞᱤᱠᱮᱴ ᱠᱟᱛᱮ ᱟᱨᱦᱚᱸ ᱱᱚᱣᱟ ᱨᱤᱧ ᱫᱚᱦᱚ ᱠᱟᱫᱟ᱾ ᱟᱫᱚ ᱰᱟᱠ ᱦᱩᱭᱱᱟ, ᱤᱱᱟᱹ ᱛᱟᱭᱚᱢ ᱦᱩᱭᱩᱜ ᱠᱟᱱᱟ ᱟᱨ ᱦᱮᱱ ᱵᱚᱱ ᱯᱟᱸᱡᱟ ᱠᱚᱣᱟ, ᱦᱮᱸ ᱵᱟᱝ? ᱨᱳᱥᱴ, ᱦᱮᱱ, HEN, ᱦᱮᱱ, ᱦᱮᱱ ᱵᱚᱱ ᱯᱟᱸᱡᱟ ᱠᱚᱣᱟ᱾ ᱱᱚᱜᱼᱚᱭ ᱢᱤᱫᱴᱟᱝ ᱦᱮᱱ ᱵᱚᱱ ᱧᱟᱢ ᱠᱮᱫᱮᱭᱟ, ᱦᱚᱸᱜᱼᱚᱭ ᱢᱤᱫᱴᱟᱝ ᱦᱮᱱ ᱵᱚᱱ ᱧᱟᱢ ᱠᱮᱫᱮᱭᱟ, ᱦᱮᱸ ᱥᱮ? ᱩᱱᱤ ᱵᱚᱱ ᱧᱟᱢ ᱠᱮᱫᱮᱭᱟ, ᱦᱮᱱ᱾ ᱱᱚᱰᱮ ᱪᱮᱫ ᱵᱚᱱ ᱚᱞᱟ? H, ᱥᱚᱨᱤ, N, ᱦᱮᱱ, ᱦᱮᱱ ᱦᱩᱭᱱᱟ, ᱦᱮᱸ ᱥᱮ? ᱦᱚᱸᱜᱼᱚ ᱱᱚᱝᱠᱟ ᱱᱚᱝᱠᱟᱛᱮ ᱟᱨᱦᱚᱸ ᱡᱟᱦᱟᱸ ᱵᱟᱹᱠᱤ ᱢᱮᱱᱟᱜ ᱠᱚᱣᱟ ᱟᱨᱠᱤ, ᱦᱚᱸᱜᱼᱚ ᱩᱱᱠᱩ ᱪᱤᱠᱮᱱ ᱴᱤᱠᱮᱱ ᱱᱚᱣᱟ ᱠᱚ ᱤᱭᱟᱹ ᱠᱟᱛᱮ ᱡᱷᱚᱛᱚ ᱱᱚᱝᱠᱟ ᱠᱟᱛᱮ ᱢᱤᱫᱴᱟᱝ ᱢᱤᱫᱴᱟᱝ ᱯᱟᱸᱡᱟ ᱠᱚ ᱦᱩᱭᱩᱜ ᱛᱟᱵᱚᱱᱟ᱾ ᱥᱤᱯ᱾ ᱥᱤᱯ ᱫᱚ ᱦᱟᱱᱮ ᱛᱟᱦᱮᱸ ᱠᱟᱱᱟ, ᱚᱸᱰᱮ ᱚᱞᱨᱮᱰᱤ ᱢᱮᱱᱟᱜᱼᱟ᱾ ᱱᱚᱣᱟ ᱠᱚ ᱡᱟᱦᱟᱸ ᱢᱮᱱᱟᱜᱼᱟ, ᱱᱚᱣᱟ ᱠᱚ ᱵᱟᱫ ᱠᱟᱛᱮ ᱥᱤᱯ ᱢᱮᱱᱟᱭᱟ, ᱯᱤᱜᱽ ᱢᱮᱱᱟᱭᱟ, ᱦᱚᱨᱥ ᱢᱮᱱᱟᱭᱟ᱾ ᱟᱫᱚ ᱚᱱᱠᱟ ᱡᱩᱫᱤ ᱵᱟᱝᱵᱚᱱ ᱯᱟᱸᱡᱟ ᱧᱟᱢᱮᱫ ᱠᱷᱟᱱ, ᱪᱮᱫ ᱦᱚᱸ ᱡᱩᱫᱤ ᱵᱟᱝᱵᱚᱱ ᱯᱟᱸᱡᱟ ᱧᱟᱢ ᱮᱫᱟ, ᱤᱧ ᱢᱤᱫᱴᱟᱝ ᱡᱤᱱᱤᱥᱤᱧ ᱩᱫᱩᱜ ᱟᱯᱮ ᱠᱟᱱᱟ᱾ ᱦᱮᱡ ᱠᱟᱱᱟ, ᱢᱟᱥᱮ ᱞᱟᱹᱭ ᱯᱮᱥᱮ, ᱪᱮᱴ ᱜᱤᱯᱤᱴᱤ ᱨᱤᱧ ᱦᱮᱡ ᱟᱠᱟᱱᱟ, ᱦᱮᱸ ᱥᱮ? ᱦᱳᱭ᱾ ᱦᱮᱸ, ᱪᱮᱴ ᱜᱤᱯᱤᱴᱤ ᱜᱮ᱾ ᱦᱳᱭ᱾ ᱦᱮᱸ᱾ ᱦᱳᱭ ᱫᱟᱫᱟ᱾ ᱨᱟᱭᱤᱴ, ᱟᱪᱪᱷᱟ, ᱨᱟᱭᱤᱴ 20 farm, sorry, write the farm, 20 farm, ᱡᱟᱦᱟᱸ ᱞᱮᱠᱟ ᱜᱮ ᱱᱚᱝᱠᱟ ᱠᱟᱛᱮ ᱚᱞ ᱞᱮᱠᱷᱟᱱ ᱜᱮ, ᱡᱟᱥᱴ ᱤᱧ ᱫᱚ ᱚᱱᱠᱟᱧ ᱚᱞ ᱠᱮᱫᱟ᱾ ᱧᱩᱛᱩᱢ, ᱦᱚᱸ ᱧᱮᱞ ᱢᱮ, ᱦᱮᱸ, cow, goat, sheep, pig, horse, donkey, chicken, duck, goose, ᱧᱮᱞ ᱫᱟᱯᱮ ᱛᱚ, ᱨᱮᱵᱤᱴ, ᱵᱟᱯᱷᱮᱞᱳ, ᱵᱩᱡᱽ ᱫᱟᱲᱮᱭᱟᱜ ᱠᱟᱱᱟ ᱯᱮ ᱱᱚᱣᱟ ᱚᱠᱥ? ᱦᱚᱸ᱾ ᱟᱪᱪᱷᱟ, ᱟᱨᱚᱧ ᱚᱞ ᱞᱮᱜᱮ, another 10 and different. ᱟᱨᱚ ᱮᱱᱟᱫᱟᱨ 10, ᱟᱨᱚ ᱢᱚᱬᱮ, 10ᱴᱤ ᱟᱨᱚ ᱟᱞᱟᱫᱟ ᱟᱞᱟᱫᱟ ᱮᱢᱟ ᱵᱚᱱᱟ᱾ ᱱᱚᱜᱼᱚᱭ ᱧᱮᱞ ᱯᱮ, ᱠᱮᱢᱮᱞ ᱴᱮᱢᱮᱞ ᱡᱷᱚᱛᱚ ᱦᱮᱡ ᱮᱱᱟ, ᱮᱢᱩ, ᱡᱮᱵᱩ, ᱪᱮᱫ ᱠᱚᱪᱚ ᱠᱟᱱᱟ, ᱯᱤᱡᱚᱱ, ᱱᱚᱣᱟ ᱠᱚ ᱡᱷᱚᱛᱚ ᱦᱮᱡ ᱮᱱᱟ᱾ ᱟᱫᱚ ᱱᱚᱰᱮ ᱠᱷᱚᱱᱟᱜ ᱯᱮ ᱠᱚᱯᱤᱭᱟ, ᱠᱚᱯᱤ ᱠᱟᱛᱮ ᱚᱠᱟ ᱨᱮᱯᱮ ᱪᱟᱞᱟᱜᱼᱟ ᱢᱟᱥᱮ ᱞᱟᱹᱭ ᱯᱮᱥᱮ? ᱦᱟᱸᱰᱮ ᱡᱟᱦᱟᱸ ᱨᱮᱵᱚᱱ ᱵᱮᱱᱟᱣᱮᱫ ᱛᱟᱦᱮᱸᱫ᱾ ᱵᱟᱝ ᱧᱮᱞ ᱨᱮᱱᱟᱜ ᱠᱟᱨᱚᱱ ᱫᱚ ᱦᱩᱭᱩᱜ ᱠᱟᱱᱟ, ᱧᱮᱞᱚᱜ ᱠᱟᱱ ᱜᱮᱭᱟ ᱛᱚ᱾ ᱟᱢ ᱴᱷᱮᱱ ᱦᱩᱭᱩᱜ ᱠᱟᱱᱟ ᱱᱮᱴᱣᱟᱨᱠ ᱥᱞᱳ ᱜᱮᱭᱟ, ᱵᱩᱡᱷᱟᱹᱣ ᱠᱮᱫᱟᱢ ᱵᱚᱭᱦᱟ? ᱱᱚᱜᱼᱚᱭ ᱯᱤᱡᱚᱱ, ᱤᱧ ᱪᱮᱫ ᱤᱧ ᱞᱟᱹᱭ ᱠᱟᱜ ᱯᱮ, ᱡᱷᱚᱛᱚ ᱜᱮ ᱜᱨᱟᱯᱷᱤᱠ ᱨᱮᱱᱟᱜ ᱯᱷᱳᱴᱳ ᱤᱭᱩᱡᱽ ᱯᱮ, ᱜᱨᱟᱯᱷᱤᱠ ᱨᱮ ᱡᱟᱦᱟᱸ ᱨᱮᱡᱟᱞᱴ ᱦᱤᱡᱩᱜ ᱛᱟᱯᱮᱭᱟ, ᱚᱱᱟ ᱠᱚ ᱤᱭᱩᱡᱽ ᱯᱮ᱾ ᱦᱚᱸᱜᱼᱚ ᱱᱚᱝᱠᱟ᱾ ᱱᱩᱠᱩ ᱫᱚ ᱪᱮᱫ ᱢᱟᱥᱮ ᱞᱟᱹᱭ ᱯᱮᱥᱮ? ᱱᱩᱠᱩ ᱫᱚ ᱚᱲᱟᱜ ᱨᱮᱵᱚᱱ ᱟᱹᱥᱩᱞ ᱫᱟᱲᱮᱭᱟᱠᱚᱣᱟ᱾ ᱩᱱᱠᱩ ᱮᱱᱤᱢᱮᱞ ᱠᱟᱱᱟ ᱠᱚ, ᱩᱱᱠᱩ ᱡᱤᱭᱟᱹᱞᱤ ᱠᱟᱱᱟ ᱠᱚ, ᱵᱩᱡᱷᱟᱹᱣ ᱠᱮᱫᱟ ᱯᱮ? ᱚᱱᱟᱜᱮ ᱱᱚᱰᱮ ᱞᱟᱹᱭ ᱦᱚᱪᱚ ᱠᱟᱫᱟ᱾ ᱟᱨ ᱱᱩᱭ ᱡᱩᱫᱤ ᱚᱱᱛᱮ ᱠᱚᱭᱚᱜ ᱵᱟᱵᱚᱱ ᱠᱩᱥᱤᱭᱟᱜ ᱠᱷᱟᱱ ᱫᱚ ᱢᱟ ᱱᱚᱱᱛᱮ ᱠᱚᱭᱚᱜ ᱢᱮ ᱢᱟ᱾ ᱤᱱᱟᱹ ᱛᱟᱭᱚᱢ ᱱᱚᱣᱟᱧ ᱰᱩᱯᱞᱤᱠᱮᱴ ᱠᱮᱫᱟ, ᱰᱩᱯᱞᱤᱠᱮᱴ ᱠᱟᱛᱮ ᱱᱚᱰᱮᱧ ᱟᱹᱜᱩ ᱠᱮᱫᱟ᱾ ᱱᱚᱰᱮ ᱦᱮᱡ ᱠᱟᱛᱮ ᱯᱤᱡᱚᱱᱤᱧ ᱱᱚᱰᱮᱧ ᱮᱢᱟᱫᱟ, ᱵᱩᱡᱷᱟᱹᱣ ᱠᱮᱫᱟ ᱯᱮ? ᱱᱚᱜᱼᱚᱭ᱾ ᱱᱚᱝᱠᱟ ᱱᱚᱝᱠᱟ ᱛᱮ ᱟᱨᱚ ᱛᱤᱱᱟᱹᱜ ᱢᱮᱱᱟᱜ ᱠᱚᱣᱟ, ᱵᱟᱯᱷᱮᱞᱳ, ᱚᱱᱠᱟ ᱵᱚᱱ ᱯᱟᱸᱡᱟ ᱠᱚᱣᱟ ᱟᱨᱠᱤ᱾ ᱨᱮᱵᱤᱴ, ᱨᱮᱵᱤᱴ᱾ ᱦᱮᱸ, ᱨᱮᱵᱤᱴ᱾ ᱱᱚᱣᱟ ᱛᱟᱨᱟ, ᱛᱟᱨ ᱢᱟᱱᱮ ᱪᱮᱫ ᱞᱟᱹᱭ ᱯᱮᱥᱮ, ᱱᱚᱣᱟ ᱤᱧ ᱵᱮᱱᱟᱣ ᱫᱟᱹᱧ ᱛᱚ, ᱚᱱᱟ ᱜᱮᱛᱚᱧ ᱢᱮᱛᱟ ᱯᱮ ᱠᱟᱱᱟ ᱡᱮ ᱟᱯᱮ ᱦᱚᱸᱯᱮ ᱵᱮᱱᱟᱣ ᱫᱟᱲᱮᱭᱟᱜᱼᱟ ᱱᱚᱣᱟ ᱠᱚ᱾ ᱵᱮᱱᱟᱣ ᱠᱟᱛᱮ ᱱᱚᱣᱟ ᱠᱚ ᱥᱮᱞ ᱫᱟᱲᱮᱭᱟᱜᱼᱟ ᱯᱮ᱾ ᱵᱩᱡᱷᱟᱹᱣ ᱠᱮᱫᱟ ᱯᱮ? ᱢᱟᱝᱠᱤ᱾ ᱢᱟᱝᱠᱤ᱾ ᱟᱪᱪᱷᱟ, ᱢᱟᱝᱠᱤ ᱠᱤ ᱚᱲᱟᱜ ᱠᱚᱨᱮ ᱠᱚ ᱟᱹᱥᱩᱞ ᱠᱚᱣᱟ? ᱢᱟᱝᱠᱤ ᱫᱚ ᱚᱲᱟᱜ ᱨᱮᱫᱚ ᱟᱹᱥᱩᱞ ᱠᱚ ᱵᱟᱝ ᱠᱟᱱᱟ ᱠᱚ ᱛᱚ᱾ ᱥᱚᱨᱤ᱾ ᱠᱷᱮᱞ ᱫᱟᱬᱟᱱ ᱠᱚ ᱦᱩᱭᱩᱜᱼᱟ ᱥᱮ? ᱢᱟᱝᱠᱤ ᱫᱚ ᱚᱲᱟᱜ ᱨᱮ ᱟᱹᱥᱩᱞ ᱨᱮᱱ ᱫᱚ ᱵᱟᱝ ᱠᱟᱱᱟ ᱠᱚ, ᱵᱟᱝ? ᱚᱲᱟᱜ ᱨᱮᱵᱚ ᱟᱹᱥᱩᱞᱮᱫ ᱠᱚᱫᱚ ᱚᱱᱠᱟᱱ ᱠᱚ ᱡᱤᱵᱽ ᱡᱤᱭᱟᱹᱞᱤ᱾ ᱟᱪᱪᱷᱟ, ᱡᱩᱫᱤ ᱢᱟᱝᱠᱤ ᱟᱹᱥᱩᱞ ᱵᱩᱡᱷᱟᱹᱣ ᱯᱮ ᱠᱷᱟᱱ ᱟᱹᱥᱩᱞ ᱫᱟᱲᱮ ᱠᱚᱣᱟ ᱯᱮ᱾ ᱤᱱᱟᱹ ᱛᱟᱭᱚᱢ ᱟᱨᱚ ᱪᱮᱫ ᱠᱚᱧ ᱯᱟᱸᱡᱟ ᱧᱟᱢ ᱠᱮᱫᱟ, ᱟᱨᱚ ᱦᱩᱭᱩᱜ ᱠᱟᱱᱟ ᱮᱢᱩ, ᱟᱹᱰᱤ ᱩᱥᱛᱟᱹᱨ ᱢᱮᱱᱟᱜ ᱠᱚᱣᱟ᱾ ᱵᱤ, ᱟᱪᱪᱷᱟ, ᱵᱤ ᱫᱚ ᱦᱟᱱᱤ ᱵᱤ ᱠᱚᱫᱚ ᱵᱟᱝ ᱠᱚ ᱤᱭᱟᱹ ᱠᱚᱣᱟ, ᱨᱮᱵᱤᱴ, ᱴᱟᱨᱠᱤ, ᱴᱟᱨᱠᱤ, ᱡᱟᱦᱟᱸ ᱴᱟᱨᱠᱤ ᱥᱤᱢ ᱢᱮᱱᱟᱜ ᱠᱚᱣᱟ, ᱰᱚᱜᱽ, ᱦᱳᱭ, ᱚᱱᱟ ᱠᱚ ᱜᱟᱱᱚᱜᱼᱟ᱾ ᱰᱚᱜᱽ ᱠᱚᱫᱚ ᱢᱮᱵᱤ ᱢᱮᱱᱟᱜ ᱠᱚᱣᱟ᱾ ᱥᱟᱨ, ᱦᱟᱱᱤ ᱵᱤ ᱦᱚᱸᱠᱚ ᱪᱟᱥᱮᱫ ᱠᱚᱫᱚ, ᱵᱤᱡᱽᱱᱮᱥ ᱯᱟᱨᱯᱟᱥ᱾ ᱦᱮᱸ, ᱪᱟᱥ ᱫᱚᱠᱚ ᱪᱟᱥ ᱠᱚᱣᱟ, ᱢᱮᱱᱠᱷᱟᱱ ᱟᱫᱚ ᱠᱟᱛᱷᱟ ᱫᱚ ᱦᱩᱭᱩᱜ ᱠᱟᱱᱟ, ᱡᱚᱛᱚ ᱦᱚᱲ ᱫᱚ ᱵᱟᱝ, ᱵᱤᱡᱽᱱᱮᱥ ᱞᱟᱹᱜᱤᱫ᱾ ᱤᱧ ᱫᱩᱧ ᱞᱟᱹᱭᱫᱟ ᱩᱱᱠᱩ ᱫᱚ ᱰᱮᱧᱡᱟᱨ ᱜᱮᱭᱟ ᱠᱚ ᱥᱮ, ᱩᱱᱠᱩ ᱫᱚ ᱠᱟᱹᱴᱤᱡ, ᱢᱟᱱᱮ, ᱩᱱᱠᱩ ᱫᱚ ᱠᱟᱹᱴᱤᱡ, ᱦᱮᱸ, ᱜᱟᱱᱚᱜᱼᱟ, ᱦᱟᱱᱤ ᱵᱤ ᱦᱚᱸ ᱜᱟᱱᱚᱜᱼᱟ, ᱪᱟᱥᱮᱫ ᱠᱚᱣᱟ ᱠᱚ, ᱴᱷᱤᱠ, ᱴᱷᱤᱠ, ᱴᱷᱤᱠ᱾ ᱟᱫᱚ ᱜᱤᱫᱽᱨᱟᱹ ᱛᱚ, ᱜᱤᱫᱽᱨᱟᱹ ᱵᱚᱱ ᱥᱮᱬᱟ ᱟᱠᱚ ᱠᱟᱱᱟ ᱛᱚ, ᱮᱢᱚᱱ ᱠᱤᱪᱷᱩ ᱡᱤᱱᱤᱥ ᱵᱟᱵᱚᱱ ᱥᱮᱬᱟ ᱟᱠᱚ ᱢᱟ, ᱜᱟᱯᱟ ᱦᱤᱞᱳᱜ ᱟᱫᱚ ᱜᱤᱫᱽᱨᱟᱹ ᱫᱚ ᱵᱟᱲᱟᱭᱟ ᱛᱚ, ᱟᱫᱚ ᱚᱲᱟᱜ ᱵᱳᱭ ᱨᱮ ᱡᱩᱫᱤ ᱯᱟᱲᱦᱟᱣ ᱠᱟᱱᱟᱭ, ᱞᱟᱹᱭᱟ ᱯᱩᱛᱷᱤ ᱨᱤᱧ ᱯᱟᱲᱦᱟᱣ ᱠᱟᱱᱟ, ᱦᱟᱱᱤ ᱵᱤ ᱫᱚ ᱟᱹᱥᱩᱞ ᱜᱟᱱᱚᱜᱼᱟ, ᱟᱫᱚ ᱩᱱᱤ ᱢᱚᱱᱮ ᱠᱟᱛᱮ ᱡᱩᱫᱤ ᱦᱟᱱᱤ ᱵᱤ ᱡᱩᱫᱤ ᱟᱫᱚ ᱥᱟᱵ ᱮ ᱪᱟᱞᱟᱜᱼᱟᱭ, ᱟᱫᱚ ᱞᱟᱹᱭ ᱯᱮ ᱢᱟ, ᱛᱟᱦᱚᱞᱮ ᱠᱷᱟᱱ ᱠᱤ ᱟᱨᱚ ᱦᱩᱭᱩᱜᱼᱟ? ᱟᱫᱚ, ᱦᱳᱭ, ᱟᱫᱚ ᱛᱳᱲᱮᱭᱟᱭ, ᱚᱱᱟ ᱦᱩᱭᱩᱜ ᱠᱟᱱᱟ ᱠᱟᱛᱷᱟ᱾ ᱤᱱᱟᱹ ᱛᱟᱭᱚᱢ ᱦᱩᱭᱩᱜ ᱠᱟᱱᱟ, ᱟᱨ ᱪᱮᱫ ᱵᱚᱱ ᱧᱮᱞ ᱠᱮᱫᱟ? ᱨᱮᱵᱤᱴ᱾ ᱦᱚᱞᱟᱱᱟᱜ ᱠᱷᱚᱵᱚᱨ ᱜᱮᱥᱮ ᱪᱮᱫ ᱫᱚ ᱫᱚᱢᱮ ᱠᱚ ᱛᱩᱲ ᱦᱚᱪᱚ ᱞᱮᱱ ᱤᱭᱟᱹ ᱯᱩᱞᱤᱥ ᱠᱚ᱾ ᱚᱠᱟᱨᱮ? ᱚᱠᱟ ᱥᱮᱫ ᱪᱮᱫ ᱴᱨᱮᱱᱤᱝ ᱛᱟᱦᱮᱸ ᱠᱟᱱ ᱛᱟᱠᱚᱣᱟ, UP ᱥᱮ ᱚᱠᱟᱨᱮ? ᱚ᱾ ᱧᱮᱞᱮ ᱠᱚ ᱛᱩᱲ ᱟᱠᱟᱫ ᱠᱚᱣᱟ ᱫᱚᱢᱮ, ᱛᱤᱱᱟᱹᱜ ᱡᱮ 40-45 ᱡᱚᱱ ᱜᱟᱱ ᱠᱚ ᱛᱟᱦᱮᱸ ᱠᱟᱱᱟ᱾ ᱟᱪᱪᱷᱟ᱾ ᱴᱨᱮᱱᱤᱝ ᱠᱷᱚᱱ ᱨᱩᱣᱟᱹᱲ ᱚᱠᱛᱚ ᱨᱮᱠᱚ ᱛᱩᱲ ᱟᱠᱟᱫ ᱠᱚᱣᱟ᱾ ᱟᱪᱪᱷᱟ᱾ ᱜᱟᱡᱟᱲ᱾ ᱨᱮᱵᱤᱴ᱾ ᱦᱚᱸᱜᱼᱚᱭ ᱛᱚᱨᱟ, ᱦᱮᱸ, ᱧᱮᱞ ᱯᱮ, ᱤᱧ ᱢᱤᱫᱴᱟᱝ ᱠᱚᱢᱯᱞᱤᱴ ᱵᱮᱱᱟᱣ ᱠᱤᱫᱟᱹᱧ, ᱧᱮᱞ ᱯᱮ᱾ ᱦᱚᱸᱜᱼᱚᱭ ᱢᱤᱫᱴᱟᱝ, ᱱᱚᱣᱟ ᱫᱚ ᱠᱟᱱᱟ ᱯᱷᱟᱨᱢ ᱮᱱᱤᱢᱮᱞᱥ᱾ ᱱᱚᱜᱼᱚ ᱱᱩᱠᱩ ᱦᱩᱭ ᱠᱟᱱᱟ ᱡᱟᱦᱟᱸᱭ ᱛᱟᱦᱮᱸ ᱠᱟᱱᱟ ᱠᱚ, ᱤᱱᱟᱹ ᱛᱟᱭᱚᱢ ᱦᱚᱸ ᱩᱱᱠᱩ᱾ ᱟᱫᱚ ᱱᱚᱝᱠᱟ ᱱᱚᱝᱠᱟ ᱛᱮ, ᱟᱫᱚ ᱚᱱᱟ ᱛᱚᱧ ᱞᱟᱹᱭ ᱠᱮᱫᱟ, ᱵᱟᱯᱮ ᱫᱟᱲᱮᱭᱟᱜ ᱠᱟᱱ ᱠᱷᱟᱱ ChatGPT ᱯᱮ ᱠᱩᱞᱤ ᱠᱮᱫᱮᱭᱟ᱾ ᱟᱫᱚ ᱮᱱᱤᱢᱮᱞᱥ ᱨᱮᱱᱟᱜ ᱧᱩᱛᱩᱢ ᱦᱩᱭᱱᱟ, ᱦᱩᱭᱱᱟ, ᱤᱱᱟᱹ ᱛᱟᱭᱚᱢ ᱟᱨᱦᱚᱸ ᱮᱴᱟᱜ ᱠᱤᱪᱷᱩ ᱡᱤᱱᱤᱥ, ᱵᱩᱡᱷᱟᱹᱣ ᱠᱮᱫᱟ ᱯᱮ? ᱡᱮ ᱱᱚᱣᱟ ᱜᱮ ᱠᱚᱨᱟᱣ ᱦᱩᱭᱩᱜᱼᱟ ᱚᱱᱠᱟ ᱫᱚ ᱵᱟᱝ ᱠᱟᱱᱟ ᱛᱚ, ᱟᱨᱦᱚᱸ ᱛᱚ ᱮᱴᱟᱜ ᱠᱤᱪᱷᱩ᱾ ᱰᱟᱣᱩᱱᱞᱳᱰ ᱨᱮ ᱪᱮᱫ ᱯᱮ ᱪᱤᱠᱟᱹᱭᱟ ᱢᱟᱥᱮ ᱞᱟᱹᱭ ᱯᱮᱥᱮ? ᱱᱚᱣᱟ ᱫᱚ PDF standard, ᱱᱚᱣᱟ ᱠᱚᱫᱚ ᱡᱷᱚᱛᱚ PDF, ᱢᱟᱱᱮ ᱵᱟᱭ ᱰᱤᱯᱷᱚᱞᱴ PDF ᱜᱮ ᱛᱟᱦᱮᱱᱟ᱾ PDF standard ᱟᱨ ᱵᱟᱝᱠᱷᱟᱱ ᱫᱚ ᱦᱩᱭᱩᱜ ᱠᱟᱱᱟ PDF print. ᱪᱮᱫᱟᱜ ᱥᱮ ᱠᱟᱨᱚᱱ ᱦᱩᱭᱩᱜ ᱠᱟᱱᱟ, ᱡᱟᱦᱟᱸᱭᱮᱢ ᱥᱮᱞ ᱟᱭ ᱠᱟᱱᱟ ᱩᱱᱤ ᱫᱚ ᱱᱚᱣᱟ ᱯᱨᱤᱱᱴ ᱠᱟᱛᱮ ᱜᱮ ᱟᱡᱨᱮᱱ ᱜᱤᱫᱽᱨᱟᱹ ᱠᱚ ᱞᱟᱹᱜᱤᱫ ᱮ ᱮᱢᱟᱭᱟᱭ, ᱵᱩᱡᱷᱟᱹᱣ ᱠᱮᱫᱟ ᱯᱮ? ᱟᱫᱚ ᱚᱱᱟ ᱠᱷᱟᱹᱛᱤᱨ PDF standard, PDF standard ᱨᱮ ᱱᱚᱣᱟ ᱠᱚ ᱰᱟᱣᱩᱱᱞᱳᱰ ᱠᱟᱛᱮ ᱫᱚᱦᱚ ᱠᱟᱜ ᱛᱟᱵᱚᱱ ᱯᱮ, ᱵᱩᱡᱷᱟᱹᱣ ᱠᱮᱫᱟ ᱯᱮ? ᱠᱟᱨᱚᱱ ᱢᱮᱛᱷᱥ ᱣᱟᱨᱠᱥᱤᱴ ᱞᱟᱹᱜᱤᱫ ᱫᱚ ᱱᱚᱝᱠᱟᱱᱟᱜ ᱯᱮ ᱵᱟᱪᱷᱟᱣ ᱠᱮᱫᱟ᱾ ᱟᱫᱚ ᱱᱚᱜᱼᱚᱭ ᱛᱚ ᱪᱮᱫ, ᱟᱫᱚ ᱱᱚᱰᱮ ᱪᱮᱫ ᱦᱩᱭᱩᱜᱼᱟ ᱵᱟᱝ ᱦᱩᱭᱩᱜᱼᱟ, ᱟᱫᱚ ᱱᱚᱣᱟ ᱫᱚ, ᱟᱫᱚ ᱱᱚᱜᱼᱚ ᱱᱚᱝᱠᱟ ᱦᱩᱭᱱᱟ᱾ ᱟᱫᱚ ᱱᱚᱣᱟᱴᱟᱜ ᱟᱨ ᱢᱤᱫᱴᱟᱝ ᱰᱩᱯᱞᱤᱠᱮᱴ ᱠᱮᱫᱟ᱾ ᱰᱩᱯᱞᱤᱠᱮᱴ ᱠᱟᱛᱮ ᱟᱫᱚ ᱪᱮᱫ, ᱱᱚᱣᱟ ᱡᱟᱦᱟᱸ ᱢᱮᱱᱟᱜᱼᱟ ᱱᱚᱣᱟ, ᱚᱱᱟ ᱫᱚ ᱪᱮᱫᱟᱜ ᱮᱢ ᱠᱚᱨᱟᱣᱟ? ᱟᱢ ᱫᱚ ᱮᱴᱟᱜ ᱠᱤᱪᱷᱩ ᱠᱚᱨᱟᱣ ᱢᱮ᱾ ᱱᱚᱰᱮ ᱫᱚ ᱟᱢ ᱫᱚ ᱮᱴᱟᱜᱟᱜ ᱫᱚᱦᱚᱭ ᱢᱮ᱾ ᱱᱚᱰᱮ ᱫᱚ ᱫᱚᱦᱚᱭ ᱢᱮ ᱦᱩᱭᱩᱜ ᱠᱟᱱᱟ 11 ᱫᱚᱦᱚᱭ ᱢᱮ᱾ ᱱᱚᱰᱮ ᱫᱚ ᱦᱩᱭᱩᱜ ᱠᱟᱱᱟ 12 ᱫᱚᱦᱚᱭ ᱢᱮ᱾ ᱱᱚᱰᱮ ᱫᱚ 15 ᱫᱚᱦᱚᱭ ᱢᱮ᱾ ᱪᱮᱧᱡᱽ ᱞᱮᱱᱠᱷᱟᱱ ᱜᱮ, ᱱᱚᱣᱟ ᱱᱟᱢᱵᱟᱨ ᱠᱚ ᱪᱮᱧᱡᱽ ᱞᱮᱱᱠᱷᱟᱱ ᱜᱮ, ᱱᱚᱣᱟ ᱠᱤ ᱵᱤᱥᱟᱞ ᱠᱤᱪᱷᱩ ᱨᱚᱠᱮᱴ ᱥᱟᱭᱮᱱᱥ ᱠᱟᱱᱟ ᱠᱤ? ᱟᱫᱚ ᱱᱚᱣᱟ ᱦᱚᱸ ᱟᱫᱚ ᱛᱟᱭᱚᱢ ᱛᱮ ᱟᱫᱚ ᱱᱚᱜᱼᱚᱭ ᱰᱟᱣᱩᱱᱞᱳᱰ, ᱰᱟᱣᱩᱱᱞᱳᱰ ᱨᱮ ᱱᱚᱜᱼᱚᱭ PDF standard, ᱵᱩᱡᱷᱟᱹᱣ ᱠᱮᱫᱟ ᱯᱮ? ᱵᱚᱱ ᱥᱟᱨᱪᱟ, ᱱᱚᱝᱠᱟᱱ ᱟᱹᱰᱤ ᱠᱤᱪᱷᱩ ᱦᱤᱡᱩᱜ ᱛᱟᱵᱚᱱᱟ, ᱵᱩᱡᱽ ᱠᱮᱫᱟ ᱯᱮ? ᱟᱫᱚ ᱱᱚᱰᱮ ᱦᱮᱡ ᱠᱟᱛᱮ ᱥᱟᱨᱪ ᱦᱩᱭᱩᱜ ᱛᱟᱵᱚᱱᱟ ᱡᱮ ᱡᱟᱦᱟᱸᱭ ᱱᱟᱣᱟ ᱱᱟᱣᱟ ᱚᱞᱪᱤᱠᱤ ᱠᱚ ᱥᱮᱬᱟᱭᱮᱫᱟ, ᱩᱱᱠᱩ ᱪᱮᱫ ᱪᱮᱫ ᱣᱟᱨᱠᱥᱤᱴ, ᱚᱠᱟ ᱞᱮᱠᱟᱱ ᱣᱟᱨᱠᱥᱤᱴ ᱵᱚᱱ ᱵᱮᱱᱟᱣ ᱫᱟᱲᱮᱭᱟᱠᱚᱣᱟ, ᱵᱩᱡᱷᱟᱹᱣ ᱠᱮᱫᱟ ᱯᱮ? ᱦᱚᱸᱜᱼᱚ ᱱᱚᱣᱟ ᱠᱟᱹᱴᱤᱡ ᱟᱵᱚᱣᱟᱜ ᱵᱚᱦᱚᱜ ᱨᱮ ᱠᱟᱹᱴᱤᱡ ᱫᱚᱦᱚᱭ ᱦᱩᱭᱩᱜ ᱛᱟᱵᱚᱱᱟ᱾ ᱟᱫᱚ ᱤᱧ ᱦᱩᱭᱩᱜ ᱠᱟᱱᱟ, ᱤᱧ ᱢᱤᱫᱴᱟᱝ ᱵᱟᱪᱷᱟᱣ ᱟᱯᱮ ᱠᱟᱱᱟ, ᱤᱧ ᱞᱮᱠᱟ ᱠᱟᱛᱮᱧ ᱵᱟᱪᱷᱟᱣ ᱮᱫᱟ᱾ ᱡᱟᱦᱟᱸᱭ ᱯᱳᱭᱞᱳ ᱚᱞᱪᱤᱠᱤᱢ ᱥᱮᱬᱟᱭᱮᱫᱟ, ᱢᱟᱱᱮ ᱟᱢ ᱦᱚᱸ ᱜᱤᱫᱽᱨᱟᱹ ᱜᱮ ᱠᱟᱱᱟᱢ, ᱦᱮᱸ ᱥᱮ? ᱛᱟᱦᱚᱞᱮ ᱚᱱᱟ ᱞᱮᱠᱟ ᱠᱟᱛᱮ ᱫᱚ ᱚᱱᱠᱟ ᱠᱟᱛᱮ ᱜᱮ, ᱢᱟᱱᱮ ᱯᱷᱤᱞ ᱤᱱ ᱫᱟ ᱵᱞᱮᱝᱠ, ᱚᱱᱮ ᱚᱱᱠᱟᱱ ᱴᱟᱭᱤᱯ ᱜᱮ ᱠᱤᱪᱷᱩ ᱡᱤᱱᱤᱥ᱾ ᱟᱪᱪᱷᱟ, ᱤᱧ ᱫᱚ ᱚᱱᱟᱜᱤᱧ ᱥᱮᱬᱟᱭᱮᱫᱟ, ᱱᱚᱣᱟᱜᱤᱧ ᱥᱮᱬᱟ ᱟᱠᱚᱣᱟ ᱜᱤᱫᱽᱨᱟᱹ, ᱚᱱᱟᱜᱤᱧ ᱥᱮᱬᱟ ᱟᱠᱚᱣᱟ᱾ ᱠᱟᱛᱷᱟ ᱫᱚ ᱦᱩᱭᱩᱜ ᱠᱟᱱᱟ ᱦᱚᱸᱜᱼᱚᱭ, ᱦᱮᱸ ᱥᱮ, ᱟᱵᱚ ᱫᱚ ᱦᱩᱭᱩᱜ ᱠᱟᱱᱟ ᱴᱨᱮᱥ ᱫᱟ ᱞᱮᱴᱟᱨ, ᱴᱨᱮᱥ ᱫᱟ ᱞᱮᱴᱟᱨ ᱨᱮ ᱟᱫᱚ ᱚᱞᱪᱤᱠᱤ ᱡᱟᱦᱟᱸᱭ ᱚᱞ ᱠᱚ ᱥᱮᱬᱟᱭᱟ, ᱟᱫᱚ ᱚᱞᱪᱤᱠᱤ ᱨᱮᱵᱚᱱ ᱪᱟᱞᱟᱣᱱᱟ, ᱚᱞᱪᱤᱠᱤ ᱧᱮᱞ ᱯᱮ᱾ ᱚ, ᱥᱚᱨᱤ, ᱚᱧ ᱚᱞ ᱠᱮᱫᱟ᱾ ᱤᱧ ᱫᱚ ᱪᱮᱫ ᱦᱚᱸ ᱵᱟᱹᱧ ᱪᱮᱧᱡᱽ ᱮᱫᱟ, ᱡᱟᱥᱴ ᱱᱚᱣᱟ ᱚᱞ ᱠᱚᱧ ᱪᱮᱧᱡᱽ ᱮᱫᱟ᱾ ᱱᱚᱣᱟ ᱠᱟᱛᱮ ᱟᱫᱚ ᱦᱚᱸᱜᱼᱚ ᱱᱚᱰᱮ ᱡᱟᱦᱟᱸ ᱢᱮᱱᱟᱜᱼᱟ, ᱱᱚᱰᱮ ᱫᱚᱧ ᱚᱧ ᱚᱞ, ᱱᱤᱭᱟᱹ ᱦᱩᱭᱩᱜ ᱠᱟᱱᱟ ᱴᱨᱮᱥ ᱫᱟ ᱞᱮᱴᱟᱨ᱾ ᱟᱱᱜᱨᱩᱯ ᱦᱩᱭᱩᱜᱼᱟ, ᱢᱮᱵᱤ ᱱᱚᱣᱟ ᱫᱚ ᱜᱨᱩᱯ ᱠᱚᱨᱟ ᱢᱮᱱᱟᱜᱼᱟ᱾ ᱟᱪᱪᱷᱟ, ᱱᱚᱣᱟ ᱫᱚ ᱱᱚᱣᱟ ᱥᱟᱶᱛᱮ ᱜᱮ ᱯᱷᱤᱠᱥᱰ ᱠᱚᱨᱟ ᱢᱮᱱᱟᱜᱼᱟ, ᱵᱩᱡᱽ ᱫᱟᱲᱮᱭᱟᱜ ᱠᱟᱹᱱᱟᱹᱧ᱾ ᱱᱚᱣᱟ ᱫᱚ ᱠᱟᱹᱴᱤᱡ ᱰᱤᱞᱤᱴ ᱦᱩᱭᱩᱜ ᱛᱟᱵᱚᱱᱟ ᱱᱚᱣᱟ ᱠᱚᱫᱚ᱾ ᱟᱪᱪᱷᱟ, ᱴᱨᱮᱥᱤᱝ ᱵᱚᱱ ᱴᱨᱮᱥ, TRAC, trace. ᱤᱧ ᱥᱟᱨᱪ ᱫᱟ, ᱧᱟᱢ ᱠᱷᱟᱱ᱾ ᱟᱪᱪᱷᱟ, ᱚᱸᱰᱮ ᱵᱟᱝᱵᱚᱱ ᱧᱟᱢ ᱮᱫᱟ, ᱟᱨᱦᱚᱸ ᱮᱴᱟᱜ ᱴᱷᱮᱱᱤᱧ ᱪᱟᱞᱟᱜ ᱠᱟᱱᱟ ᱴᱨᱮᱥ ᱞᱟᱹᱜᱤᱫ᱾ ᱵᱮᱱᱟᱣᱟ ᱠᱮᱱᱵᱷᱟ ᱠᱷᱚᱱᱟᱜ ᱜᱮ᱾ ᱚᱸᱰᱮᱧ ᱟᱹᱜᱩ ᱠᱮᱫᱟ, ᱱᱚᱰᱮ ᱟᱹᱜᱩ ᱠᱟᱛᱮ ᱚᱸᱰᱮ ᱦᱚᱞᱚ ᱠᱤᱫᱟᱹᱧ, ᱦᱚᱞᱚ ᱠᱟᱛᱮ ᱛᱷᱤᱠᱱᱮᱥ ᱡᱤᱨᱳ ᱜᱚᱫ ᱠᱟᱫᱟ᱾ ᱟᱫᱚ ᱪᱮᱫ, ᱵᱟᱹᱠᱤ ᱡᱟᱦᱟᱸᱭᱮᱢ ᱥᱮᱞ ᱟᱭᱟ, ᱟᱫᱚ ᱚᱱᱟᱜᱮ, ᱱᱚᱣᱟ ᱜᱮ ᱴᱨᱮᱥᱤᱝ ᱵᱟᱲᱟᱭᱟ ᱱᱚᱣᱟ ᱪᱮᱛᱟᱱ ᱨᱮ, ᱱᱚᱣᱟ ᱛᱟᱭᱚᱢ ᱱᱚᱰᱮ ᱯᱨᱮᱠᱴᱤᱥᱟᱭ, ᱯᱨᱮᱠᱴᱤᱥ ᱯᱨᱮᱠᱴᱤᱥ ᱛᱮ ᱚᱞᱮ ᱥᱮᱬᱟᱭᱟ᱾ ᱟᱫᱚ ᱚ ᱚᱛ ᱦᱩᱭᱱᱟ, ᱱᱚᱰᱮ ᱫᱚ ᱵᱟᱹᱠᱤ ᱫᱚ, ᱚᱱᱟ ᱫᱚ, ᱱᱚᱣᱟ ᱫᱚ ᱰᱤᱞᱤᱴ, ᱥᱚᱨᱤ, ᱰᱤᱞᱤᱴ, ᱱᱚᱣᱟ ᱠᱚᱫᱚ ᱡᱷᱚᱛᱚ ᱰᱤᱞᱤᱴ᱾ ᱱᱩᱠᱩ ᱫᱚ ᱯᱩᱨᱟᱹ ᱱᱚᱣᱟ ᱡᱟᱦᱟᱸ ᱛᱤᱱᱟᱹᱜ ᱢᱮᱱᱟᱜᱼᱟ, ᱯᱩᱨᱟᱹ ᱰᱤᱞᱤᱴ ᱠᱮᱫᱟᱢ᱾ ᱰᱤᱞᱤᱴ ᱠᱟᱛᱮ ᱱᱚᱣᱟ ᱜᱮ ᱰᱩᱯᱞᱤᱠᱮᱴ, ᱰᱩᱯᱞᱤᱠᱮᱴ ᱠᱟᱛᱮ ᱱᱚᱣᱟ ᱫᱚ ᱟ ᱠᱮᱫᱟᱢ, ᱵᱟᱝ, ᱚ ᱚᱛ, ᱚᱜ ᱠᱮᱫᱟᱢ, ᱚ᱾ ᱟᱨ ᱱᱚᱣᱟ ᱫᱚ ᱦᱩᱭᱩᱜ ᱠᱟᱱᱟ ᱚᱝ᱾ ᱟᱫᱚ ᱱᱚᱣᱟ ᱫᱚ ᱚᱜ, ᱟᱨ ᱱᱚᱣᱟ ᱫᱚ ᱚᱝ᱾ ᱱᱚᱝᱠᱟ ᱠᱟᱛᱮ ᱯᱩᱨᱟᱹ ᱚᱦᱚᱫ ᱫᱷᱟᱹᱵᱤᱡ ᱱᱚᱣᱟ ᱫᱚ ᱠᱚᱨᱟᱣ ᱜᱟᱱᱚᱜᱼᱟ ᱥᱮ? ᱵᱩᱡᱷᱟᱹᱣ ᱫᱟᱲᱮᱭᱟᱜ ᱠᱟᱱᱟ ᱯᱮ ᱛᱚ? ᱦᱳᱭ, ᱦᱳᱭ, ᱥᱟᱨ, ᱦᱳᱭ᱾ ᱦᱳᱭ, ᱚᱱᱟ ᱠᱚᱢ ᱵᱮᱱᱟᱣ ᱠᱮᱫᱟ, ᱵᱮᱱᱟᱣ ᱠᱟᱛᱮ ᱟᱫᱚ ᱪᱮᱫ, ᱱᱚᱣᱟ ᱦᱚᱸ ᱟᱫᱚ ᱱᱚᱝᱠᱟᱢ ᱥᱮᱵᱷ ᱠᱮᱫᱟ, ᱰᱟᱣᱩᱱᱞᱳᱰ ᱠᱮᱫᱟᱢ, ᱡᱟᱦᱟᱸ ᱠᱟᱱ ᱛᱟᱵᱚᱱᱟ ᱰᱟᱣᱩᱱᱞᱳᱰ, PDF standard ᱛᱮᱵᱚᱱ ᱰᱟᱣᱩᱱᱞᱳᱰ ᱠᱮᱫᱟ᱾ ᱯᱩᱨᱟᱹ ᱚᱦᱚᱫ ᱫᱷᱟᱹᱵᱤᱡ ᱠᱚᱨᱟᱣ ᱦᱩᱭᱩᱜ ᱛᱟᱵᱚᱱᱟ, ᱱᱚᱝᱠᱟ ᱚᱱᱟ ᱵᱟᱨᱭᱟ ᱯᱮᱭᱟ ᱫᱚ ᱵᱟᱝ, ᱯᱩᱨᱟᱹ ᱠᱚᱨᱟᱣ ᱦᱩᱭᱩᱜ ᱛᱟᱵᱚᱱᱟ᱾ ᱟᱫᱚ ᱱᱚᱰᱮ ᱠᱤ ᱟᱫᱚ ᱠᱞᱟᱥ ᱨᱮ ᱠᱤ ᱯᱩᱨᱟᱹ ᱡᱷᱚᱛᱚ ᱠᱤᱪᱷᱩᱧ, ᱢᱟᱱᱮ, ᱚᱱᱟ ᱫᱚ ᱯᱩᱨᱟᱹ ᱞᱟᱥᱴ ᱫᱷᱟᱹᱵᱤᱡ ᱫᱚ ᱵᱟᱹᱧ ᱩᱫᱩᱜ ᱫᱟᱲᱮᱭᱟᱯᱮᱭᱟ᱾ ᱛᱟᱦᱞᱮ ᱜᱚᱝᱠᱮ, ᱱᱚᱣᱟ ᱯᱮᱡᱽ 1, ᱯᱮᱡᱽ 2 ᱫᱚ ᱪᱮᱫ ᱞᱮᱠᱟ ᱨᱮ ᱦᱩᱭᱩᱜ ᱠᱟᱱᱟ? ᱯᱮᱡᱽ 1, ᱯᱮᱡᱽ 2 ᱥᱟᱶᱛᱮ ᱫᱚ ᱪᱮᱫ ᱥᱚᱝ? ᱦᱚᱸᱜᱼᱚᱭ ᱛᱚ, ᱦᱚᱸᱜᱼᱚᱭ ᱛᱚ, ᱟᱫᱚ ᱯᱮᱡᱽ 1, ᱟᱫᱚ ᱯᱮᱡᱽ 2 ᱫᱚ ᱟᱫᱚ ᱟᱢ ᱡᱩᱫᱤ 1, 2 ᱮᱢ ᱮᱢᱟᱜ ᱠᱷᱟᱱ, ᱱᱟᱢᱵᱟᱨᱮᱢ ᱮᱢᱟᱜ ᱠᱷᱟᱱ ᱮᱢᱟᱜ ᱟᱢ, ᱵᱟᱝᱠᱷᱟᱱ ᱫᱚ ᱵᱟᱝ᱾ ᱟᱫᱚ ᱪᱮᱫ ᱫᱚ? ᱡᱩᱫᱤ ᱟᱞᱟᱫᱟ ᱛᱮ ᱱᱟᱢᱵᱟᱨ ᱮᱢ ᱵᱩᱡᱷᱟᱹᱣ ᱢᱮᱠᱷᱟᱱ ᱮᱢᱟᱢ, ᱟᱨ ᱡᱩᱫᱤ ᱟᱞᱟᱫᱟ ᱛᱮ, ᱤᱧ ᱫᱩᱧ ᱞᱟᱹᱭᱫᱟ, ᱟᱞᱟᱫᱟ ᱛᱮ ᱱᱚᱰᱮ ᱱᱟᱢᱵᱟᱨᱮᱢ ᱮᱢᱟᱜᱼᱟ, ᱦᱮᱸ ᱥᱮ? 1 ᱮᱢ ᱮᱢᱟᱫᱟ, 1 ᱦᱮᱡ ᱠᱟᱛᱮ ᱮᱠᱫᱚᱢ ᱞᱟᱛᱟᱨᱮᱢ ᱟᱹᱜᱩ ᱠᱮᱫᱟ᱾ ᱞᱟᱛᱟᱨ ᱨᱮ᱾ ᱟᱨ ᱞᱟᱛᱟᱨᱮᱢ ᱮᱢᱟᱫᱟ 1, ᱦᱮᱸ ᱥᱮ ᱵᱟᱝ? ᱤᱱᱟᱹ ᱛᱟᱭᱚᱢ ᱱᱚᱰᱮ ᱦᱚᱸ ᱟᱫᱚ 2 ᱮᱢ ᱮᱢᱟᱫᱟ, ᱵᱟᱹᱠᱤ ᱦᱚᱸᱜᱼᱚᱭ ᱚᱸᱰᱮ ᱢᱮᱱᱟᱜᱼᱟ, ᱚᱞ ᱨᱟᱠᱟᱵ, ᱚᱞ ᱧᱮᱞᱚᱜ ᱠᱟᱱᱟ᱾ ᱮᱰ ᱯᱮᱡᱽ ᱨᱟᱠᱟᱵ ᱠᱟᱱᱟ ᱛᱚ ᱚᱸᱰᱮ ᱯᱚᱨ ᱯᱚᱨ᱾ ᱮᱰ ᱯᱮᱡᱽ ᱴᱟᱭᱴᱮᱞ᱾ ᱱᱟᱢᱵᱟᱨ ᱱᱚᱰᱮ ᱮᱢ ᱜᱟᱱᱚᱜᱼᱟ ᱚᱴᱳᱢᱮᱴᱤᱠ, ᱦᱟᱯᱮ ᱤᱧ ᱦᱤᱲᱤᱧ ᱫᱟᱹᱧ᱾ ᱱᱚᱰᱮ ᱠᱷᱚᱱᱟᱜ ᱮᱢ ᱜᱟᱱᱚᱜᱼᱟ ᱚᱴᱳᱢᱮᱴᱤᱠ, ᱢᱮᱵᱤ᱾ ᱱᱚᱰᱮ ᱢᱤᱫᱴᱟᱝ ᱯᱷᱤᱪᱟᱨᱥ ᱢᱮᱱᱟᱜᱼᱟ᱾ ᱯᱮᱡᱽ 1, ᱟᱨ ᱱᱚᱰᱮ ᱫᱚ ᱟᱫᱚ ᱯᱮᱡᱽ ᱚᱱᱟ 1, ᱯᱮᱡᱽ ᱰᱤᱞᱤᱴ ᱫᱚ ᱜᱨᱩᱯ ᱠᱟᱛᱮᱢ ᱰᱤᱞᱤᱴ ᱫᱟ ᱥᱮ ᱟᱱᱜᱨᱩᱯ? ᱰᱤᱞᱤᱴ ᱫᱚ ᱮᱢᱱᱤ ᱡᱟᱥᱴ ᱚᱱᱟ ᱫᱚ ᱢᱟᱱᱮ ᱜᱨᱩᱯ ᱵᱟᱝ ᱛᱟᱦᱮᱸ ᱠᱟᱱᱟ ᱟᱨᱠᱤ, ᱚᱱᱟ ᱫᱚ ᱡᱟᱥᱴ ᱚᱱᱟᱧ ᱰᱤᱞᱤᱴ ᱠᱮᱫᱟ᱾ ᱟᱫᱚ ᱱᱚᱝᱠᱟ ᱯᱟᱸᱡᱟᱭ ᱯᱮᱥᱮ, ᱟᱹᱰᱤ ᱩᱥᱛᱟᱹᱨ ᱯᱮ ᱧᱟᱢᱟ, ᱣᱟᱨᱠᱥᱤᱴ ᱧᱩᱛᱩᱢ ᱠᱟᱛᱮ ᱥᱟᱨᱪ ᱠᱟᱛᱮ ᱚᱞ ᱯᱮ, ᱧᱟᱢᱟᱯᱮ᱾ ᱟᱫᱚ ᱠᱟᱞᱟᱨ ᱡᱩᱫᱤ ᱯᱮ ᱢᱚᱱᱮ ᱠᱷᱟᱱ, ᱟᱫᱚ ᱚᱞᱪᱤᱠᱤ ᱛᱚ ᱞᱟᱹᱴᱩ ᱞᱟᱹᱴᱩ ᱜᱤᱫᱽᱨᱟᱹ ᱠᱚ ᱥᱮᱬᱟᱭᱟ, ᱩᱱᱠᱩ ᱫᱚ ᱠᱟᱞᱟᱨ ᱨᱮᱱᱟᱜ ᱫᱚ ᱠᱳᱭ ᱱᱤᱰ ᱫᱚ ᱵᱟᱹᱱᱩᱜ ᱛᱟᱠᱚᱣᱟ ᱚᱱᱠᱟᱱ ᱫᱚ᱾ ᱡᱟᱥᱴ ᱱᱚᱝᱠᱟ ᱠᱚᱨᱟᱣ ᱠᱟᱛᱮ, ᱱᱚᱝᱠᱟ ᱵᱮᱱᱟᱣ ᱠᱟᱛᱮ, ᱟᱫᱚ ᱱᱚᱰᱮ ᱤᱭᱟᱹ ᱠᱟᱛᱮ, PDF standard ᱛᱮ ᱰᱟᱣᱩᱱᱞᱳᱰ ᱠᱟᱛᱮ, ᱟᱫᱚ ᱡᱟᱦᱟᱸ ᱯᱨᱚᱥᱮᱥ